TRMS Santali welfare YouTube channel ᱨᱮ ᱡᱟᱣ ᱫᱤᱱ ᱞᱮᱠᱟ ᱨᱮᱜᱮ ᱛᱮᱦᱮᱧ ᱢᱤᱫᱴᱮᱱ ᱟᱯᱮ ᱛᱟᱞᱟᱨᱮ ᱱᱟᱣᱟ ᱴᱚᱯᱤᱠᱥ ᱥᱮ ᱱᱟᱣᱟ ᱵᱤᱥᱚᱭ ᱛᱮᱧ ᱥᱮᱴᱮᱨ ᱟᱠᱟᱱᱟ ᱟᱯᱮ ᱛᱟᱞᱟᱨᱮ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱪᱟᱞᱟᱣᱮᱱ ᱫᱩᱣᱟᱨᱮ ᱥᱚᱨᱠᱟᱨ ᱯᱨᱚᱠᱚᱞᱯᱚ ᱨᱮ ᱡᱟᱦᱟᱸᱭ ᱠᱚ ᱥᱠᱤᱢ ᱨᱮᱱᱟᱜ ᱥᱩᱵᱤᱫᱷᱟ ᱦᱟᱛᱟᱣ ᱞᱟᱹᱜᱤᱫ ᱵᱚᱱ ᱟᱵᱮᱫᱚᱱ ᱞᱮᱫᱟ, ᱩᱱᱠᱩᱣᱟᱜ ᱵᱮᱱᱤᱯᱷᱤᱴ ᱚᱞᱨᱮᱰᱤ ᱟᱨᱟᱢᱵᱚ ᱠᱟᱫᱟ ᱠᱚ ᱮᱢ᱾ ᱢᱮᱱᱫᱚ ᱡᱟᱦᱟᱸᱭ ᱠᱚ ᱨᱮᱥᱚᱱ ᱠᱟᱨᱰ ᱨᱮᱱᱟᱜ ᱠᱚ ᱟᱵᱮᱫᱚᱱ ᱞᱮᱫᱟ, ᱩᱱᱠᱩ ᱫᱚ ᱱᱚᱣᱟ ᱢᱟᱨᱪ ᱢᱟᱥ ᱨᱮᱜᱮ ᱤᱢᱯᱞᱤᱢᱮᱱᱴ ᱦᱩᱭ ᱠᱟᱱ ᱛᱟᱠᱚᱣᱟ, ᱢᱮᱱᱫᱚ ᱠᱟᱨᱰ ᱦᱩᱭ ᱠᱟᱱ ᱛᱟᱠᱚᱣᱟ, ᱨᱮᱥᱚᱱ ᱨᱮᱱᱟᱜ ᱢᱟᱞ ᱦᱚᱸᱠᱚ ᱧᱟᱢ ᱮᱫᱟ᱾ ᱡᱟᱦᱟᱸ ᱠᱚ ᱵᱟᱹᱠᱤ ᱛᱟᱦᱮᱸᱭᱮᱱᱟ, ᱡᱮᱢᱚᱱ ᱞᱚᱠᱠᱷᱤ ᱵᱷᱟᱱᱰᱟᱨ, ᱥᱟᱥᱛᱷᱚ ᱥᱟᱛᱷᱤ, ᱠᱨᱤᱥᱚᱠ ᱵᱚᱱᱫᱷᱩ, ᱟᱨᱚ ᱟᱭᱢᱟ ᱡᱟᱦᱟᱸ ᱥᱠᱤᱢ ᱠᱚ ᱛᱟᱦᱮᱸ ᱠᱟᱱᱟ ᱫᱩᱣᱟᱨ ᱥᱚᱨᱠᱟᱨ ᱯᱨᱚᱠᱚᱞᱯᱚ ᱨᱮ, ᱚᱱᱟ ᱠᱚᱨᱮᱱᱟᱜ ᱥᱩᱵᱤᱫᱷᱟ ᱫᱚ ᱫᱟᱨᱟᱭ ᱠᱟᱱ ᱮᱯᱨᱤᱞ ᱢᱟᱥ ᱠᱷᱚᱱ ᱚᱱᱟ ᱨᱮᱱᱟᱜ ᱵᱮᱱᱤᱯᱷᱤᱴ ᱯᱮ ᱧᱟᱢᱟ, ᱥᱮ ᱚᱱᱟ ᱨᱮᱱᱟᱜ ᱥᱩᱵᱤᱫᱷᱟ ᱯᱮ ᱧᱟᱢᱟ᱾ ᱢᱮᱱᱫᱚ ᱠᱨᱤᱥᱚᱠ ᱵᱚᱱᱫᱷᱩ, ᱞᱚᱠᱠᱷᱤ ᱵᱷᱟᱱᱰᱟᱨ ᱨᱮᱱᱟᱜ ᱴᱟᱠᱟ ᱮᱠᱟᱣᱩᱱᱴ ᱨᱮ ᱥᱚᱨᱟᱥᱚᱨᱤ ᱮᱯᱨᱤᱞ ᱢᱟᱥ ᱠᱷᱚᱱ ᱵᱚᱞᱚᱱᱟ᱾ ᱫᱩᱣᱟᱨᱮ ᱥᱚᱨᱠᱟᱨ ᱫᱟᱨᱟᱭ ᱛᱮ ᱡᱟᱦᱟᱸ ᱥᱩᱵᱤᱫᱷᱟ ᱠᱚ, ᱚᱱᱟ ᱫᱚ ᱟᱹᱰᱤ ᱵᱮᱱᱤᱯᱷᱤᱴ ᱠᱚᱣᱟᱜ ᱥᱩᱵᱤᱫᱷᱟ ᱦᱩᱭᱩᱜ ᱠᱟᱱᱟ, ᱢᱮᱱᱫᱚ ᱠᱷᱩᱵ ᱫᱨᱩᱛᱚ ᱠᱟᱹᱢᱤ ᱦᱩᱭᱩᱜ ᱠᱟᱱᱟ ᱟᱨ ᱚᱱᱟ ᱨᱮᱱᱟᱜ ᱨᱮᱡᱟᱞᱴ ᱦᱚᱸ ᱢᱮᱫ ᱥᱟᱢᱟᱝ ᱨᱮᱯᱮ ᱧᱮᱞ ᱧᱟᱢ ᱮᱫᱟ᱾ ᱚᱱᱟᱛᱤᱧ ᱞᱟᱹᱭᱟ, ᱮᱠᱷᱚᱱᱳ ᱯᱚᱨᱡᱚᱱᱛᱚ ᱡᱟᱦᱟᱸᱭ ᱠᱚ ᱥᱩᱵᱤᱫᱷᱟ ᱟᱹᱣᱨᱤ ᱯᱮ ᱧᱟᱢᱟ, ᱢᱮᱱᱢᱮ ᱞᱚᱠᱠᱷᱤ ᱵᱷᱟᱱᱰᱟᱨ ᱨᱮᱱᱟᱜ, ᱟᱨ ᱡᱮᱦᱮᱛᱩ ᱱᱤᱛᱚᱜ ᱡᱟᱦᱟᱸ ᱵᱚᱨᱛᱚᱢᱟᱱ ᱡᱟᱦᱟᱸ ᱱᱤᱭᱚᱢ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱡᱮ ᱡᱮᱫᱤᱱᱮᱢ ᱟᱵᱮᱫᱚᱱᱟ, ᱥᱮᱫᱤᱱ ᱡᱩᱫᱤ 25 ᱵᱚᱪᱷᱚᱨ ᱵᱚᱭᱮᱥ ᱦᱩᱭᱩᱜ ᱛᱟᱢᱟ, ᱛᱟᱦᱚᱞᱮ ᱠᱷᱟᱱ ᱜᱮ ᱞᱚᱠᱠᱷᱤ ᱵᱷᱟᱱᱰᱟᱨ ᱞᱟᱹᱜᱤᱫ ᱟᱵᱮᱫᱚᱱ ᱫᱟᱲᱮᱭᱟᱜᱼᱟ᱾ ᱡᱩᱫᱤ ᱞᱟᱹᱭᱟ ᱫᱩᱣᱟᱨ ᱥᱚᱨᱠᱟᱨ ᱯᱨᱚᱠᱚᱞᱯᱚ ᱨᱮ ᱚᱝᱥᱚᱜᱨᱚᱦᱚᱱ ᱛᱟᱵᱚᱱ ᱯᱮ, ᱥᱮ ᱚᱸᱰᱮ ᱪᱟᱞᱟᱜ ᱯᱮ, ᱡᱟ ᱥᱩᱵᱤᱫᱷᱟ ᱵᱟᱝᱯᱮ ᱧᱟᱢ ᱮᱫᱟ, ᱚᱸᱰᱮ ᱧᱩᱛᱩᱢ ᱚᱞ ᱦᱚᱪᱚᱭ ᱯᱮ, ᱛᱟᱦᱚᱞᱮ ᱠᱷᱟᱱ ᱜᱮ ᱱᱚᱣᱟ ᱨᱮᱱᱟᱜ ᱵᱮᱱᱤᱯᱷᱤᱴ ᱠᱷᱩᱵ ᱛᱟᱲᱟᱛᱟᱲᱤ ᱯᱮ ᱧᱟᱢ ᱫᱟᱲᱮᱭᱟᱜᱼᱟ᱾ ᱱᱚᱣᱟ ᱫᱩᱣᱟᱨ ᱥᱚᱨᱠᱟᱨ ᱨᱮ ᱵᱤᱥᱮᱥ ᱠᱚᱨᱮ ᱡᱚᱱᱚᱢᱩᱠᱷᱤ ᱠᱚᱞᱭᱟᱱ ᱯᱨᱚᱠᱚᱞᱯᱚ ᱡᱟᱦᱟᱸ ᱠᱚ ᱢᱮᱛᱟᱜ ᱠᱟᱱᱟ, ᱚᱱᱟ ᱠᱚᱨᱮᱱᱟᱜ ᱠᱷᱩᱵ ᱜᱮ ᱱᱚᱰᱮ ᱠᱟᱨᱡᱚᱠᱚᱨᱤ ᱦᱩᱭᱩᱜ ᱠᱟᱱᱟ᱾ ᱚᱱᱟ ᱛᱮ ᱵᱟᱝ ᱵᱤᱞᱚᱢ ᱠᱟᱛᱮ ᱚᱱᱟᱨᱮ ᱚᱝᱥᱚᱜᱨᱚᱦᱚᱱ ᱯᱮ᱾ ᱟᱨ ᱡᱟᱦᱟᱸᱭ ᱠᱚᱯᱮ ᱟᱵᱮᱫᱚᱱ ᱟᱠᱟᱫᱟ, ᱩᱱᱠᱩ ᱫᱚ ᱮᱯᱨᱤᱞ ᱢᱟᱥ ᱠᱷᱚᱱ ᱮᱠᱟᱣᱩᱱᱴ ᱪᱮᱠ ᱛᱟᱵᱚᱱ ᱯᱮ᱾ ᱟᱥᱟᱭᱮᱫᱟᱹᱧ ᱴᱟᱠᱟ ᱡᱷᱚᱛᱚ ᱦᱚᱲᱟᱜ ᱜᱮ ᱮᱠᱟᱣᱩᱱᱴ ᱨᱮ ᱴᱟᱠᱟ ᱵᱚᱞᱚᱱᱟ᱾ ᱱᱤᱭᱟᱹ ᱜᱮ ᱛᱟᱦᱮᱸ ᱠᱟᱱᱟ ᱟᱯᱮ ᱛᱟᱞᱟᱨᱮ ᱫᱩᱣᱟᱨᱮ ᱥᱚᱨᱠᱟᱨ ᱨᱮᱱᱟᱜ ᱟᱯᱰᱮᱴ ᱠᱷᱚᱵᱚᱨ᱾ ᱡᱟᱦᱟᱸᱭ ᱠᱚ ᱫᱩᱣᱟᱨᱮ ᱥᱚᱨᱠᱟᱨ ᱨᱮ ᱯᱮ ᱟᱵᱮᱫᱚᱱ ᱞᱮᱫᱟ, ᱩᱱᱠᱩᱣᱟᱜ ᱵᱮᱱᱤᱯᱷᱤᱴ ᱧᱟᱢ ᱯᱮ ᱮᱛᱚᱦᱚᱵᱟ ᱮᱯᱨᱤᱞ ᱢᱟᱥ ᱠᱷᱚᱱ᱾ ᱢᱟ ᱮᱱᱠᱷᱟᱱ ᱱᱤᱭᱟᱹ ᱜᱮ ᱛᱟᱦᱮᱸ ᱠᱟᱱᱟ ᱞᱮᱴᱮᱥᱴ ᱠᱷᱚᱵᱚᱨ ᱫᱚ᱾ ᱱᱮᱠᱥᱴ ᱟᱵᱟᱨ ᱱᱚᱝᱠᱟ ᱜᱮ ᱱᱟᱣᱟ ᱵᱷᱤᱰᱤᱭᱳ ᱛᱤᱧ ᱥᱮᱴᱮᱨᱚᱜᱼᱟ ᱟᱯᱮ ᱛᱟᱞᱟᱨᱮ᱾ ᱢᱟ ᱮᱱᱠᱷᱟᱱ ᱡᱚᱦᱟᱨ᱾